ᱪᱟᱸᱫᱽᱢᱩᱱᱤ ᱦᱮᱢᱵᱨᱚᱢ ᱟᱭᱟᱜ ᱡᱟᱱᱟᱢ ᱢᱟᱦᱟ ᱨᱮ ᱟᱡ ᱟᱭᱳ ᱞᱟᱹᱜᱤᱫ ᱛᱮ ᱢᱤᱫᱴᱮᱡ ᱱᱟᱯᱟᱭ ᱥᱮᱨᱮᱧ ᱠᱟᱜᱼᱟ᱾ ᱫᱮᱞᱟ ᱚᱱᱟ ᱥᱮᱨᱮᱧ ᱵᱚᱱ ᱟᱸᱡᱚᱢ ᱞᱮᱜᱮ᱾ ᱡᱚᱦᱟᱨ ᱜᱮ, ᱤᱧ ᱜᱮ ᱪᱟᱸᱫᱽᱢᱩᱱᱤ ᱦᱮᱢᱵᱨᱚᱢ᱾ ᱛᱮᱦᱮᱧ ᱫᱚ ᱤᱧᱟᱹᱜ ᱡᱟᱱᱟᱢ ᱢᱟᱦᱟ᱾ ᱟᱥᱤᱥ ᱤᱢᱟᱹᱧ ᱯᱮ ᱡᱟᱛᱮ ᱤᱧ ᱞᱟᱦᱟ ᱫᱟᱲᱮ ᱢᱟᱹᱧ᱾ ᱤᱧᱟᱹᱜ ᱡᱟᱱᱟᱢ ᱢᱟᱦᱟ ᱨᱮ ᱢᱤᱫ ᱟᱭᱳ ᱞᱟᱹᱜᱤᱫ ᱢᱤᱫᱴᱟᱝ ᱥᱮᱨᱮᱧ ᱟᱸᱡᱚᱢᱟᱯᱮ ᱠᱟᱹᱱᱟᱹᱧ᱾ ᱡᱟᱱᱟᱢ ᱟᱭᱳ ᱪᱟ ᱮᱢ ᱡᱟᱱᱟᱢ ᱠᱤᱫᱤᱧᱟ, ᱡᱟᱱᱟᱢ ᱠᱟᱛᱮ ᱪᱟ ᱮᱢ ᱵᱤᱫᱚᱭ ᱠᱟᱱᱟ᱾ ᱡᱟᱱᱟᱢ ᱟᱭᱳ ᱪᱟ ᱮᱢ ᱡᱟᱱᱟᱢ ᱠᱤᱫᱤᱧᱟ, ᱡᱟᱱᱟᱢ ᱠᱟᱛᱮ ᱪᱟ ᱮᱢ ᱵᱤᱫᱚᱭ ᱠᱟᱱᱟ᱾ ᱛᱟᱦᱮᱸ ᱠᱟᱹᱱᱟᱹᱧ ᱛᱚᱣᱟ ᱫᱟᱨᱮ ᱩᱢᱩᱞ ᱨᱮ, ᱛᱤᱱᱟᱹᱜ ᱥᱚᱨᱮᱥ ᱛᱤᱱᱟᱹᱜ ᱠᱮᱱᱮ ᱠᱚᱛᱮ ᱨᱮ, ᱢᱟᱭᱟ ᱪᱷᱟᱲᱟᱣ ᱠᱟᱛᱮᱢ ᱵᱤᱫᱚᱭ ᱠᱟᱱᱟ᱾ ᱡᱟᱱᱟᱢ ᱟᱭᱳ ᱪᱟ ᱮᱢ ᱡᱟᱱᱟᱢ ᱠᱤᱫᱤᱧᱟ, ᱡᱟᱱᱟᱢ ᱠᱟᱛᱮ ᱪᱟ ᱮᱢ ᱵᱤᱫᱚᱭ ᱠᱟᱱᱟ᱾ ᱨᱟᱡᱽ ᱯᱷᱤᱞᱢ ᱯᱨᱚᱰᱟᱠᱥᱚᱱ ᱟᱜ ᱱᱤᱭᱩ ᱥᱟᱱᱛᱟᱞᱤ ᱦᱚᱨᱟᱨ ᱯᱷᱤᱞᱢ ᱵᱚᱛᱚᱨᱟᱱ ᱵᱚᱸᱜᱟ ᱠᱩᱲᱤ᱾ ᱱᱚᱣᱟ ᱯᱷᱤᱞᱢ ᱫᱚᱵᱚᱱ ᱧᱮᱞ ᱧᱟᱢᱟ 10/6/2020 ᱠᱷᱚᱱᱟᱜ ᱛᱟᱨᱟᱥ ᱯᱷᱤᱞᱢ ᱯᱨᱚᱰᱟᱠᱥᱚᱱ ᱤᱭᱩᱴᱤᱭᱩᱵ ᱪᱮᱱᱮᱞ ᱨᱮ᱾ ᱱᱚᱣᱟ ᱯᱷᱤᱞᱢ ᱨᱮ ᱢᱮᱱᱟᱜ ᱠᱚᱣᱟ ᱨᱩᱯᱞᱚᱛᱟ ᱦᱟᱸᱥᱫᱟ, ᱢᱤᱱᱟ ᱢᱩᱨᱢᱩ, ᱵᱟᱯᱤ ᱨᱩᱱᱰᱩ, ᱵᱤᱱᱳᱫ ᱢᱟᱨᱟᱱᱰᱤ᱾ ᱵᱤᱱᱳᱫ ᱢᱟᱨᱟᱱᱰᱤ ᱱᱚᱣᱟ ᱯᱷᱤᱞᱢ ᱨᱮ ᱰᱟᱭᱨᱮᱠᱴᱚᱨ, ᱮᱰᱤᱴᱚᱨ ᱟᱨ ᱥᱠᱨᱤᱯᱴ ᱨᱟᱭᱴᱟᱨ ᱠᱟᱱᱟᱭ᱾ ᱛᱟᱨᱟᱥ ᱯᱷᱤᱞᱢ ᱯᱨᱚᱰᱟᱠᱥᱚᱱ ᱟᱜ ᱱᱚᱣᱟ ᱱᱟᱣᱟ ᱥᱟᱱᱛᱟᱞᱤ ᱯᱷᱤᱞᱢ ᱠᱟᱱᱟ᱾ ᱱᱚᱣᱟ ᱫᱚ ᱦᱚᱞ ᱨᱮᱫᱚ ᱵᱟᱝ, ᱰᱟᱭᱨᱮᱠᱴ ᱤᱭᱩᱴᱤᱭᱩᱵ ᱨᱮᱜᱮ ᱨᱤᱞᱤᱡᱚᱜ ᱠᱟᱱᱟ᱾ ᱱᱚᱣᱟ ᱯᱷᱤᱞᱢ ᱫᱚ ᱟᱵᱚ ᱪᱷᱚ ᱯᱟᱨᱴ ᱨᱮᱵᱚᱱ ᱧᱮᱞ ᱧᱟᱢ ᱫᱟᱲᱮᱭᱟᱜᱼᱟ᱾ ᱱᱚᱝᱠᱟ ᱜᱮ ᱫᱤᱥᱚᱢ ᱨᱮᱭᱟᱜ ᱠᱷᱚᱵᱚᱨ ᱧᱮᱞ ᱞᱟᱹᱜᱤᱫ ᱛᱮ ᱥᱟᱨᱱᱟ ᱠᱷᱚᱵᱚᱨ ᱤᱭᱩᱴᱤᱭᱩᱵ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ᱾ ᱢᱟ ᱮᱱᱠᱷᱟᱱ ᱡᱚᱦᱟᱨ ᱜᱮ᱾